ᱯᱳᱭᱞᱳ ᱨᱮᱜᱮᱧ ᱞᱟᱹᱭᱫᱟ, ᱱᱚᱣᱟ ᱠᱚ ᱵᱷᱤᱰᱤᱭᱳ ᱫᱚ ᱚᱠᱚᱭᱟᱜ ᱢᱚᱱᱮ ᱨᱮᱦᱚᱸ ᱠᱚᱥᱴᱚ ᱮᱢ ᱞᱟᱹᱜᱤᱫ ᱫᱚ ᱵᱟᱝ ᱠᱟᱱᱟ᱾ ᱱᱚᱣᱟ ᱠᱚ ᱵᱷᱤᱰᱤᱭᱳ ᱫᱚ ᱡᱟᱥᱴ ᱟᱯᱮ ᱠᱚ ᱮᱱᱴᱟᱨᱴᱮᱱᱢᱮᱱᱴ ᱮᱢ ᱞᱟᱹᱜᱤᱫ ᱠᱟᱱᱟ᱾ ᱱᱤᱛᱚᱜ ᱤᱧ ᱪᱮᱫ ᱤᱧ ᱪᱤᱠᱟᱹᱭᱟ? ᱤᱧ ᱵᱟᱵᱟ ᱛᱟᱠᱚ ᱮᱴᱟᱜ ᱨᱮ ᱵᱟᱯᱞᱟ ᱠᱚ ᱜᱚᱴᱟ ᱟᱠᱟᱫᱟ᱾ ᱤᱧ ᱢᱟᱛᱚ ᱟᱢᱤᱧ ᱫᱩᱞᱟᱹᱲᱟᱢᱟ᱾ ᱪᱮᱫ ᱮᱢ ᱞᱟᱹᱭᱫᱟ? ᱱᱚᱣᱟ ᱫᱚ ᱵᱟᱝ ᱦᱩᱭ ᱫᱟᱲᱮᱭᱟᱜᱼᱟ᱾ ᱡᱮ ᱦᱤᱞᱳᱜ ᱤᱧ ᱧᱮᱧᱮᱞ ᱠᱚ ᱦᱮᱡ ᱞᱮᱱᱟ, ᱩᱱ ᱦᱤᱞᱳᱜ ᱤᱧ ᱵᱟᱹᱧ ᱞᱟᱹᱭ ᱫᱟᱲᱮ ᱟᱠᱟᱫ ᱢᱮᱭᱟ᱾ ᱢᱮᱱᱠᱷᱟᱱ ᱤᱧ ᱫᱩᱧ ᱞᱟᱹᱭᱟ, ᱟᱯᱮ ᱚᱲᱟᱜ ᱦᱚᱲᱟᱜ ᱠᱩᱥᱤ ᱛᱮᱜᱮ ᱟᱢ ᱫᱚ ᱵᱟᱯᱞᱟᱜ ᱢᱮ᱾ ᱤᱧ ᱫᱚ ᱟᱢ ᱫᱚᱢᱮᱧ ᱫᱩᱞᱟᱹᱲᱟᱢᱟ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱟᱸᱡᱚᱢ ᱢᱮ, ᱟᱭᱳ ᱵᱟᱵᱟᱣᱟᱜ ᱠᱩᱥᱤ ᱨᱟᱹᱥᱠᱟᱹ ᱛᱮᱜᱮ ᱟᱢ ᱫᱚ ᱵᱟᱯᱞᱟᱜ ᱢᱮ᱾ ᱵᱟᱝ᱾ ᱪᱮᱫᱟᱜ ᱥᱮ ᱟᱭᱳ ᱵᱟᱵᱟᱣᱟᱜ ᱟᱥᱤᱨᱵᱟᱫᱽ ᱵᱮᱜᱚᱨ ᱟᱞᱟᱝ ᱪᱤᱠᱟᱹᱛᱮ ᱥᱩᱠ ᱨᱮᱞᱟᱝ ᱛᱟᱦᱮᱱᱟ? ᱦᱤᱡᱩᱜ ᱢᱮ, ᱤᱫᱤᱧ ᱢᱮ ᱟᱯᱮ ᱚᱲᱟᱜ ᱛᱮ᱾ ᱵᱟᱝ, ᱟᱭᱳ ᱵᱟᱵᱟ ᱩᱱᱟᱹᱜ ᱠᱚᱥᱴᱚ ᱛᱮᱠᱤᱱ ᱦᱟᱨᱟ ᱵᱩᱨᱩ ᱟᱠᱟᱫ ᱢᱮᱭᱟ, ᱟᱢ ᱫᱚ ᱩᱱᱠᱤᱱᱟᱜ ᱠᱟᱛᱷᱟ ᱟᱸᱡᱚᱢ ᱢᱮ᱾ ᱤᱧᱟᱹᱜ ᱡᱤᱣᱤᱫ ᱦᱚᱲᱢᱚ ᱵᱟᱢ ᱧᱮᱧᱟᱢᱟ, ᱥᱩᱥᱟᱭᱤᱰ ᱟᱹᱧ᱾ ᱯᱟᱜᱽᱞᱤ ᱞᱮᱠᱟ ᱫᱚ ᱟᱞᱚᱢ ᱠᱟᱛᱷᱟᱭᱟ, ᱥᱤᱪᱩᱭᱮᱥᱚᱱ ᱵᱩᱡᱽ ᱨᱮᱱᱟᱜ ᱪᱮᱥᱴᱟᱭ ᱢᱮ᱾ ᱤᱧᱟᱹᱜ ᱥᱟᱦᱮᱫ ᱵᱚᱱᱫᱚᱜ ᱞᱮᱠᱟᱧ ᱵᱩᱡᱽ ᱫᱟ᱾ ᱪᱤᱠᱟᱹᱛᱮ ᱚᱱᱠᱟᱢ ᱵᱩᱡᱽ ᱫᱟ? ᱤᱧ ᱵᱤᱥᱤᱧ ᱧᱩ ᱠᱟᱫᱟ, ᱟᱫᱚ ᱵᱟᱹᱧ ᱨᱚᱲ ᱫᱟᱲᱮᱭᱟᱜ ᱠᱟᱱᱟ᱾ ᱤᱧ ᱚᱸᱰᱮᱧ ᱥᱮᱴᱮᱨᱚᱜ ᱠᱟᱱᱟ, ᱟᱞᱚᱢ ᱪᱤᱱᱛᱟᱹᱭᱟ᱾ ᱦᱮᱡ ᱠᱟᱛᱮ ᱪᱮᱫ ᱦᱚᱸ ᱵᱟᱝ ᱦᱩᱭᱩᱜᱼᱟ, ᱚᱠᱛᱚ ᱯᱟᱨᱚᱢ ᱟᱠᱟᱱᱟ᱾ ᱵᱟᱝ, ᱵᱟᱝ ᱢᱤᱨᱩ, ᱵᱟᱝ᱾ ᱦᱮᱞᱳ ᱢᱤᱨᱩ, ᱦᱮᱞᱳ, ᱟᱸᱡᱚᱢ ᱫᱟᱢ? ᱨᱚᱲ ᱢᱮ ᱢᱤᱨᱩ᱾ ᱦᱮᱞᱳ᱾ ᱜᱟᱛᱮ ᱠᱚ, ᱡᱟᱦᱟᱸᱭ ᱠᱚ ᱫᱩᱞᱟᱹᱲ ᱨᱮ ᱫᱷᱳᱠᱟ ᱯᱮ ᱧᱟᱢ ᱫᱟ, ᱫᱩᱞᱟᱹᱲ ᱵᱟᱝ ᱥᱟᱠᱥᱮᱥᱚᱜ ᱠᱟᱱ ᱛᱟᱯᱮᱭᱟ, ᱥᱩᱭᱥᱟᱭᱤᱰ ᱫᱚ ᱟᱞᱚᱯᱮ ᱥᱩᱭᱥᱟᱭᱤᱰᱟ᱾ ᱪᱮᱫᱟᱜ ᱥᱮ ᱟᱢ ᱢᱟ ᱥᱩᱭᱥᱟᱭᱤᱰ ᱠᱟᱛᱮᱢ ᱜᱚᱡ ᱱᱟ, ᱢᱮᱱᱠᱷᱟᱱ ᱟᱢᱤᱡ ᱫᱩᱞᱟᱹᱲ ᱜᱟᱛᱮ ᱮᱴᱟᱜ ᱡᱩᱨᱤ ᱧᱟᱢ ᱠᱟᱛᱮ ᱥᱳᱱᱟᱨ ᱜᱷᱟᱨᱚᱸᱡᱽ ᱮ ᱵᱮᱱᱟᱣᱟ᱾ ᱢᱩᱪᱟᱹᱫ ᱨᱮ ᱠᱚᱥᱴᱚ ᱠᱤᱱ ᱧᱟᱢᱟ ᱟᱢᱨᱮᱱ ᱟᱭᱳ ᱵᱟᱵᱟ᱾